ᱡᱚᱜᱽ ᱢᱮ, ᱯᱟᱨᱪᱷᱟᱭ ᱢᱮ, ᱜᱚᱴᱟ ᱠᱚ ᱥᱤᱢ ᱠᱚ ᱜᱚᱴᱟ ᱠᱚ ᱤᱡ ᱯᱮᱨᱮᱡ ᱟᱠᱟᱫᱼᱟ, ᱚᱱᱟ ᱠᱚ ᱯᱟᱨᱪᱷᱟᱭ ᱢᱮ᱾ ᱭᱟ, ᱟᱹᱰᱤ ᱟᱹᱲᱤᱥᱤᱧ ᱵᱩᱡᱷᱟᱹᱣ ᱮᱫᱟ᱾ ᱠᱩᱲᱤᱭᱟᱜ, ᱱᱚᱣᱟ ᱠᱚᱫᱚ ᱠᱩᱲᱤᱭᱟᱜ ᱠᱟᱹᱢᱤ ᱠᱟᱱᱟ᱾ ᱠᱩᱲᱤᱭᱟᱜ ᱠᱟᱹᱢᱤ ᱱᱚᱣᱟ ᱫᱚ ᱟᱢ ᱠᱚᱲᱟᱢ ᱠᱟᱹᱢᱤ ᱛᱮᱫᱚ ᱟᱢ ᱫᱚ ᱵᱮᱥ ᱵᱟᱢ ᱵᱩᱡᱷᱟᱹᱣᱟ᱾ ᱪᱮᱫ ᱪᱤᱠᱟᱹᱭ ᱦᱩᱭᱩᱜᱼᱟ, ᱦᱮᱸ? ᱢᱤᱫᱴᱮᱱ ᱜᱟᱱ ᱡᱚᱲ ᱜᱮ ᱡᱚᱴᱟᱣ ᱦᱩᱭᱩᱜᱼᱟ, ᱵᱟᱝᱠᱷᱟᱱ ᱵᱟᱭ ᱜᱟᱱᱚᱜᱼᱟ᱾ ᱯᱩᱨᱟᱹᱧ ᱟᱹᱲᱤᱥ ᱪᱟᱵᱟ ᱜᱚᱫ ᱮᱱᱟ᱾ ᱛᱤᱱᱟᱹᱜ ᱢᱟᱥᱮᱢ ᱠᱟᱹᱢᱤᱭᱟ, ᱛᱤᱱᱟᱹᱜ ᱮᱢ ᱠᱟᱹᱢᱤᱭᱟ? ᱡᱚᱜ ᱢᱮ, ᱨᱟᱪᱟᱭ ᱢᱮ, ᱪᱚᱸᱫᱟᱭ ᱢᱮ, ᱵᱟᱥᱟᱝ ᱢᱮ᱾ ᱪᱮᱫ ᱤᱧ ᱪᱤᱠᱟᱹᱭᱟ ᱢᱟᱥᱮ? ᱟᱨ ᱱᱚᱛᱮ ᱢᱮᱨᱚᱢ ᱠᱚ, ᱥᱩᱠᱨᱤ ᱠᱚ, ᱰᱟᱹᱝᱨᱤ ᱠᱚ ᱱᱮ ᱯᱮᱨᱮᱡ ᱢᱮᱱᱟᱜ ᱠᱚᱣᱟ᱾ ᱮᱠᱞᱟ ᱦᱚᱲ ᱦᱚᱛᱮᱡ ᱛᱮ ᱩᱱᱟᱹᱜ ᱤᱧ ᱫᱚᱦᱚ ᱠᱚᱣᱟ, ᱩᱱᱠᱩ ᱵᱟᱢ ᱫᱚᱦᱚ ᱠᱚᱣᱟ, ᱴᱟᱠᱟ ᱯᱩᱭᱥᱟᱹ ᱚᱠᱟᱨᱮᱢ ᱧᱟᱢᱟ? ᱟᱹᱰᱤ ᱟᱹᱲᱤᱥᱤᱧ ᱵᱩᱡᱷᱟᱹᱣᱮᱫᱼᱟ᱾ ᱩᱱᱠᱩ ᱜᱟᱯᱟ ᱜᱮ ᱵᱮᱯᱟᱨᱤᱧ ᱦᱚᱦᱚᱣᱟ᱾ No, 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 no. ᱮᱠᱞᱟ ᱦᱚᱲ ᱥᱮ᱾ ᱚᱱᱟ ᱛᱮᱜᱮ ᱛᱮᱦᱮᱧ ᱵᱷᱟᱹᱵᱤᱭᱟᱹ, ᱱᱤᱱᱟᱹᱧ ᱵᱷᱟᱹᱵᱤᱭᱟ, ᱢᱤᱫᱴᱟᱝ ᱵᱟᱹᱦᱩᱧ ᱟᱹᱜᱩ ᱡᱚᱝᱟ᱾ ᱵᱟᱹᱦᱩ ᱟᱹᱜᱩ ᱠᱟᱛᱮ ᱦᱚᱸ ᱚᱱᱟ ᱦᱚᱸ ᱟᱹᱰᱤ ᱴᱮᱱᱥᱚᱱ᱾ ᱥᱟᱹᱲᱤᱭᱮᱢ, ᱥᱟᱭᱟᱭᱮᱢ, ᱯᱟᱸᱡᱚᱢᱮᱢ, ᱯᱟᱜᱽᱨᱟᱭᱮᱢ, ᱵᱟᱹᱨᱯᱷᱩᱨᱮᱢ, ᱡᱷᱚᱛᱚᱱᱟᱜ ᱠᱤᱨᱤᱧ ᱟᱭ ᱢᱮ᱾ ᱚᱱᱟ ᱛᱮᱜᱮ ᱴᱟᱠᱟ ᱢᱟ ᱡᱷᱚᱛᱚ ᱪᱟᱵᱟᱜᱼᱟ᱾ ᱤᱧ ᱫᱚ ᱚᱠᱟ ᱨᱮᱭᱟᱜ ᱤᱧ ᱧᱟᱢᱟ? ᱚᱱᱟ ᱛᱮᱜᱮ ᱵᱟᱝ, ᱡᱟᱦᱟᱸ ᱜᱮ ᱤᱭᱟᱹ ᱠᱟᱱ, ᱡᱟᱦᱟᱸ ᱜᱮ ᱠᱷᱚᱨᱪᱟ ᱠᱟᱱ, ᱟᱫᱚ ᱤᱧ ᱠᱩᱲᱤ ᱠᱟᱹᱢᱤ ᱫᱚ ᱵᱟᱹᱧ ᱠᱟᱹᱢᱤ ᱫᱟᱲᱮᱭᱟᱜᱼᱟ᱾ ᱠᱩᱲᱤ ᱠᱟᱹᱢᱤ ᱟᱹᱰᱤ ᱟᱸᱴᱤᱧ ᱵᱩᱡᱷᱟᱹᱣ ᱠᱮᱫᱟ᱾ ᱚᱱᱟᱛᱮ ᱟᱫᱚ ᱪᱮᱫ ᱦᱚᱸ ᱵᱟᱭ ᱜᱟᱱᱚᱜᱼᱟ, ᱤᱧ ᱫᱚ ᱜᱟᱯᱟ ᱜᱤᱧ ᱪᱟᱞᱟᱜᱼᱟ᱾ ᱟᱹᱰᱤ ᱦᱟᱨᱠᱮᱛ᱾ ᱟᱨ ᱵᱟᱢ ᱵᱟᱯᱞᱟᱜ ᱠᱷᱟᱱ ᱱᱚᱜᱼᱚ ᱱᱚᱝᱠᱟ ᱠᱩᱲᱤ ᱠᱟᱹᱢᱤ, ᱦᱟᱱᱟ ᱠᱟᱹᱴᱤᱡ ᱠᱟᱹᱢᱤ ᱢᱮ, ᱱᱚᱣᱟ ᱠᱟᱹᱴᱤᱡ ᱠᱟᱹᱢᱤ ᱢᱮ, ᱫᱟᱠᱟ ᱪᱚᱸᱫᱟᱭ ᱢᱮ, ᱩᱛᱩ ᱪᱚᱸᱫᱟᱭ ᱢᱮ, ᱨᱟᱪᱟ ᱡᱚᱜ ᱢᱮ᱾ ᱴᱷᱤᱠ ᱜᱮᱭᱟ, ᱪᱟᱞᱟᱣ ᱞᱮᱱ ᱜᱮ᱾ ᱫᱟᱠᱟ ᱠᱟᱹᱡ ᱤᱧ ᱵᱟᱹᱭᱥᱟᱹᱣ ᱞᱮᱜᱮ, ᱥᱮᱸᱜᱮᱞ ᱟᱨᱦᱚᱸᱧ ᱡᱩᱞᱟ, ᱟᱨᱦᱚᱸ ᱥᱟᱦᱟᱱ ᱢᱤᱫ ᱡᱟᱞᱟ ᱵᱟᱹᱱᱩᱜ ᱟᱹᱱᱤᱡ᱾ ᱪᱮᱫ ᱤᱧ ᱪᱤᱠᱟᱹᱭᱟ, ᱦᱮᱸ? ᱪᱟᱞᱟᱣ ᱞᱮᱱ ᱜᱮ, ᱚᱱᱟ ᱥᱟᱦᱟᱱ ᱠᱚᱦᱚᱸ ᱡᱟᱦᱟᱸ ᱛᱟᱦᱮᱸ ᱠᱟᱱᱟ, ᱚᱱᱟ ᱡᱷᱚᱛᱚ ᱚᱫᱟ ᱪᱟᱵᱟ ᱟᱠᱟᱱᱟ᱾ ᱤᱧᱟᱹᱜ ᱥᱤᱧ ᱥᱮ ᱚᱱᱟ ᱚᱝ ᱚᱝ ᱴᱷᱮᱱ ᱤᱧ ᱠᱷᱩᱞᱟᱹᱣ ᱪᱟᱵᱟᱜᱼᱟ᱾ ᱥᱮᱸᱜᱮᱞ ᱜᱮ ᱵᱟᱭ ᱡᱩᱞᱩᱜ ᱠᱟᱱ ᱫᱚ, ᱪᱟᱥ᱾ ᱫᱟᱠᱟ ᱦᱚᱸ ᱢᱤᱫ ᱜᱷᱟᱹᱲᱤᱡ ᱠᱚ ᱤᱥᱤᱱᱚᱜᱼᱟ᱾ ᱱᱚᱣᱟ ᱥᱮᱸᱜᱮᱞ ᱨᱮ ᱥᱟᱦᱟᱱ ᱦᱚᱸ ᱥᱟᱦᱟᱱ ᱜᱮ᱾ ᱤᱥᱤᱱ ᱥᱮ ᱚᱫᱟ ᱠᱟᱱᱟ, ᱫᱟᱜ ᱜᱮ ᱡᱚᱨᱚᱜ ᱠᱟᱱᱟ᱾ ᱟᱨ ᱱᱤᱛᱚᱜ ᱪᱮᱫ ᱠᱚᱨᱮ ᱥᱟᱶᱟᱭ ᱠᱮᱜᱼᱟ, ᱵᱤᱧ ᱜᱟᱰᱟ ᱠᱚ ᱵᱤᱧ ᱜᱟᱰᱟ ᱠᱮᱫ᱾ ᱥᱟᱦᱟᱱ ᱦᱚᱸ ᱡᱟᱦᱟᱸ ᱚᱱᱟ ᱚᱲᱟᱜ ᱦᱚᱸ ᱛᱚ ᱱᱤᱭᱟᱹ ᱯᱚᱝ ᱯᱚᱝ ᱚᱲᱟᱜ, ᱜᱚᱴᱟ ᱜᱮ ᱵᱷᱩᱜᱟᱹᱜ, ᱚᱠᱟᱨᱮ ᱫᱚᱦᱚ ᱚᱸᱰᱮ ᱜᱮ, ᱚᱠᱟ ᱜᱮ ᱥᱟᱦᱟᱱᱮᱢ ᱫᱚᱦᱚ, ᱚᱸᱰᱮ ᱜᱮ ᱫᱟᱜ ᱡᱟᱨ ᱡᱟᱨ ᱡᱚᱨᱚᱜ ᱠᱟᱱᱟ᱾ ᱚᱱᱠᱟ ᱨᱮ ᱫᱟᱠᱟ ᱥᱮ ᱩᱛᱩᱭᱟ᱾ ᱡᱚᱢ ᱮᱠᱞᱟ ᱢᱤᱱᱟᱹᱧ ᱛᱮ ᱟᱨᱦᱚᱸ ᱢᱤᱫ ᱥᱮᱱ ᱛᱮ ᱵᱷᱟᱹᱜᱤ ᱠᱟᱱᱟ᱾ ᱮᱨᱟ ᱠᱚ ᱜᱤᱫᱽᱨᱟᱹ ᱠᱚ ᱛᱟᱦᱮᱸ ᱠᱚ ᱞᱟᱹᱜᱤᱫ ᱢᱤᱫᱴᱮᱱ ᱮᱨᱟ ᱢᱟ ᱚᱱᱠᱟ ᱜᱮᱠᱚ ᱯᱟᱲᱟᱜᱼᱟ᱾ ᱟᱢ ᱜᱮ ᱡᱷᱚᱛᱚᱱᱟᱜ ᱪᱚᱸᱫᱟ ᱵᱟᱥᱟᱝ ᱠᱚ, ᱞᱩᱜᱽᱲᱤ ᱞᱟᱹᱜᱤᱫ ᱥᱟᱯᱷᱟ ᱠᱚ᱾ ᱤᱧᱟᱹᱜ ᱦᱟᱛ ᱨᱮ ᱡᱩᱫᱤ ᱚᱱᱠᱟᱱ ᱠᱩᱲᱤ ᱠᱚ ᱯᱟᱲᱟᱜᱼᱟ, ᱵᱟᱵᱟ, ᱤᱧ ᱫᱚ ᱵᱟᱨᱚ ᱡᱟᱞᱟ ᱪᱟᱵᱟᱧᱟ᱾ ᱵᱟᱝ, ᱮᱠᱞᱟ ᱜᱤᱧ ᱛᱟᱦᱮᱸ ᱠᱟᱱᱟ, ᱟᱹᱰᱤ ᱱᱟᱯᱟᱭᱤᱧ ᱛᱟᱦᱮᱸ ᱠᱟᱱᱟ᱾ ᱚᱠᱚᱭᱟᱜ ᱠᱟᱛᱷᱟ ᱦᱚᱸ ᱵᱟᱢ ᱟᱸᱡᱚᱢᱟ, ᱚᱠᱟ ᱞᱮᱠᱟᱢ ᱡᱚᱢ ᱠᱮᱜᱼᱟ, ᱵᱟᱢ ᱡᱚᱢ ᱠᱮᱜᱼᱟ, ᱚᱠᱚᱭ ᱠᱩᱞᱤ ᱦᱚᱸ ᱵᱟᱹᱱᱩᱜ ᱠᱚᱣᱟ᱾ ᱴᱷᱤᱠ ᱜᱮᱭᱟ᱾ ᱟᱨᱦᱚᱸ ᱢᱤᱫ ᱥᱚᱢᱚᱭ ᱫᱚ ᱱᱚᱛᱮ ᱫᱤᱱᱟᱹ ᱥᱟᱨᱟ ᱢᱟᱱᱮ ᱡᱤᱨᱟᱹᱜ ᱥᱚᱢᱚᱭ ᱜᱮ ᱵᱟᱢ ᱧᱟᱢᱟ, ᱡᱤᱨᱟᱹᱜ ᱥᱚᱢᱚᱭ ᱜᱮ ᱵᱟᱢ ᱧᱟᱢᱟ᱾ ᱦᱟᱱᱟ ᱪᱮᱫ ᱠᱟᱹᱢᱤ? ᱫᱟᱜ ᱟᱹᱜᱩ ᱟᱨᱦᱚᱸ ᱦᱩᱭᱟᱹᱧ ᱠᱟᱱᱟ᱾ ᱥᱟᱹᱨᱤᱜᱮ ᱠᱩᱲᱤ ᱵᱟᱹᱱᱩᱜ ᱚᱲᱟᱜ ᱫᱚ ᱟᱹᱰᱤ ᱜᱮ ᱦᱟᱨᱠᱮᱛᱟ᱾ ᱱᱚᱜᱼᱚ ᱱᱚᱝᱠᱟ ᱚᱱᱟ ᱛᱮᱜᱮ ᱫᱟᱜ ᱠᱚ, ᱵᱟᱹᱴᱤ ᱠᱚ ᱜᱷᱟᱥᱟᱣ ᱠᱚ ᱦᱩᱭᱟᱹᱧ ᱠᱟᱱᱟ, ᱫᱟᱠᱟ ᱪᱚᱸᱫᱟ ᱠᱚ ᱦᱩᱭᱟᱹᱧ ᱠᱟᱱᱟ, ᱚᱲᱟᱜ ᱠᱚ ᱥᱟᱯᱷᱟ ᱦᱩᱭᱟᱹᱧ ᱠᱟᱱ ᱫᱚ᱾ ᱥᱟᱹᱨᱤᱜᱮ ᱢᱤᱫᱴᱟᱝ ᱜᱟᱱ ᱨᱮᱦᱚᱸ ᱠᱩᱲᱤ ᱟᱫᱚ ᱡᱟᱦᱟᱸ ᱠᱷᱚᱱ ᱜᱮ ᱢᱤᱫᱴᱟᱝ ᱟᱹᱜᱩ ᱜᱮ ᱦᱩᱭᱩᱜᱼᱟ᱾ ᱚᱱᱟ ᱛᱮᱜᱤᱧ ᱞᱟᱹᱭᱟᱠᱚ ᱠᱟᱱᱟ, ᱚᱠᱚᱭ ᱠᱚ ᱡᱩᱫᱤ ᱮᱠᱞᱟ ᱜᱮ ᱢᱮᱱᱟᱜ ᱯᱮᱭᱟ, ᱟᱹᱰᱤ ᱜᱮᱯᱮ ᱦᱟᱨᱠᱮᱛᱚᱜ ᱠᱟᱱᱟ᱾ ᱟᱨ ᱱᱚᱝᱠᱟ ᱜᱮ ᱦᱟᱺᱰᱤ ᱯᱟᱹᱣᱨᱟᱹ ᱧᱩ ᱟᱛᱮ ᱟᱹᱣᱦᱟᱹ ᱜᱮ ᱟᱞᱚᱯᱮ ᱫᱟᱞ ᱠᱚᱣᱟ ᱯᱮ, ᱟᱞᱚᱯᱮ᱾ ᱚᱱᱟ ᱛᱮᱜᱮ ᱥᱟᱱᱟᱢ ᱠᱚᱴᱷᱮᱱᱤᱧ ᱱᱮᱦᱚᱨᱚᱜ ᱠᱟᱱᱟ, ᱡᱟᱦᱟᱸᱭ ᱠᱚ ᱡᱩᱫᱤ ᱦᱟᱺᱰᱤ ᱯᱟᱹᱣᱨᱟᱹ ᱠᱚ ᱧᱩ ᱵᱟᱲᱟ ᱠᱟᱛᱮ ᱡᱩᱫᱤ ᱮᱨᱟ ᱠᱚ ᱩᱨᱩ ᱠᱚ ᱡᱩᱫᱤ ᱫᱟᱞ ᱠᱟᱛᱮ ᱯᱮ ᱧᱤᱨᱮᱫ ᱠᱚᱣᱟ, ᱛᱟᱦᱚᱞᱮ ᱛᱮᱦᱮᱧ ᱠᱷᱚᱱ ᱫᱚᱧ ᱞᱟᱹᱭᱟᱯᱮ ᱠᱟᱱᱟ, ᱩᱱᱠᱩ ᱠᱚ ᱟᱞᱚᱯᱮ ᱫᱟᱞ ᱛᱚᱞ ᱠᱚᱣᱟ᱾ ᱟᱨ ᱱᱟᱯᱟᱭ ᱛᱮᱜᱮ ᱵᱮᱥ ᱨᱮᱜᱮ ᱡᱚᱛᱚ ᱜᱮ ᱛᱟᱦᱮᱱ᱾ ᱚᱱᱟᱛᱮ ᱤᱧ ᱥᱟᱱᱟᱢ ᱠᱚᱴᱷᱮᱱᱤᱧ ᱱᱮᱦᱚᱨᱚᱜ ᱠᱟᱱᱟ, ᱡᱟᱦᱟᱸᱭ ᱠᱚ ᱡᱩᱫᱤ ᱦᱟᱺᱰᱤ ᱯᱟᱹᱣᱨᱟᱹ ᱠᱚ ᱧᱩ ᱵᱟᱲᱟ ᱠᱟᱛᱮ ᱡᱩᱫᱤ ᱮᱨᱟ ᱠᱚ ᱩᱨᱩ ᱠᱚ ᱡᱩᱫᱤ ᱫᱟᱞ ᱠᱟᱛᱮ ᱯᱮ ᱧᱤᱨᱮᱫ ᱠᱚᱣᱟ, ᱛᱟᱦᱚᱞᱮ ᱛᱮᱦᱮᱧ ᱠᱷᱚᱱ ᱫᱚᱧ ᱞᱟᱹᱭ ᱟᱯᱮ ᱠᱟᱱᱟ, ᱩᱱᱠᱩ ᱠᱚ ᱟᱞᱚᱯᱮ ᱫᱟᱞ ᱛᱚᱞ ᱠᱚᱣᱟ᱾ ᱟᱨ ᱱᱟᱯᱟᱭ ᱛᱮᱜᱮ ᱵᱮᱥ ᱨᱮᱜᱮ ᱡᱚᱛᱚ ᱜᱮ ᱛᱟᱦᱮᱱ᱾